ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱢᱩᱨᱫᱟᱵᱟᱫ᱾ ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭᱟ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱛᱟᱦᱮᱱ ᱠᱟᱱᱟ ᱢᱤᱫ ᱥᱟᱱᱛᱟᱞᱤ ᱢᱤᱭᱩᱡᱤᱠ ᱵᱷᱤᱰᱤᱭᱳ ᱤᱫᱤ ᱠᱟᱛᱮ, ᱪᱮᱫᱟᱜ ᱥᱮ ᱢᱤᱫ ᱥᱟᱱᱛᱟᱞᱤ ᱢᱤᱭᱩᱡᱤᱠ ᱵᱷᱤᱰᱤᱭᱳ ᱤᱭᱩᱴᱤᱭᱩᱵ ᱨᱮᱱᱟᱜ ᱴᱨᱮᱱᱰᱤᱝ ᱯᱮᱡᱽ ᱨᱮ ᱧᱮᱞᱚᱜ ᱠᱟᱱᱟ, ᱡᱟᱦᱟᱸ ᱫᱚ ᱢᱤᱫ ᱟᱭᱢᱟ ᱢᱟᱨᱟᱝ ᱠᱟᱛᱷᱟ ᱠᱟᱱᱟ, ᱪᱮᱫᱟᱜ ᱥᱮ ᱤᱭᱩᱴᱤᱭᱩᱵ ᱴᱨᱮᱱᱰᱤᱝ ᱯᱮᱡᱽ ᱢᱤᱫ ᱱᱚᱝᱠᱟᱱ ᱯᱮᱡᱽ ᱠᱟᱱᱟ ᱡᱟᱦᱟᱸ ᱨᱮᱫᱚ 50 ᱠᱷᱚᱱᱟᱜ ᱡᱟᱹᱥᱛᱤ ᱵᱷᱤᱰᱤᱭᱳ ᱵᱟᱝ ᱮ ᱫᱮᱠᱷᱟᱣ ᱜᱮᱭᱟᱭ᱾ ᱟᱨ ᱢᱤᱫ ᱥᱟᱱᱛᱟᱞᱤ ᱢᱤᱭᱩᱡᱤᱠ ᱵᱷᱤᱰᱤᱭᱳ 50 ᱢᱚᱫᱽᱫᱷᱮ ᱨᱮ ᱡᱮ ᱪᱟᱱᱥ ᱮ ᱧᱟᱢ ᱟᱠᱟᱫᱟᱭ ᱥᱮ ᱫᱟᱣ ᱮ ᱧᱟᱢ ᱟᱠᱟᱫᱟᱭ, ᱟᱭᱢᱟ ᱢᱟᱨᱟᱝ ᱠᱟᱛᱷᱟ ᱠᱟᱱᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱚᱱᱟ ᱥᱟᱶᱛᱮ ᱴᱨᱮᱱᱰᱤᱝ ᱯᱮᱡᱽ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ, ᱡᱟᱦᱟᱸ ᱨᱮᱭᱟᱜ ᱴᱟᱭᱴᱮᱞ ᱫᱚ ᱦᱩᱭᱩᱜ ᱠᱟᱱᱟ ᱦᱩᱱᱰᱟ ᱜᱟᱹᱰᱤ ᱞᱮᱠᱟ ᱜᱟᱹᱰᱤ ᱜᱮ ᱵᱟᱝ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱥᱟᱱᱛᱟᱞᱤ ᱴᱮᱠᱱᱤᱠᱮᱞ ᱫᱟᱫᱟ ᱛᱟᱹᱠᱤᱱ ᱤᱫᱤ ᱠᱟᱛᱮ᱾ ᱥᱟᱱᱛᱟᱞᱤ ᱴᱮᱠᱱᱤᱠᱮᱞ ᱫᱟᱫᱟ ᱛᱟᱹᱠᱤᱱ ᱢᱤᱫ ᱵᱷᱤᱰᱤᱭᱳ ᱠᱤᱱ ᱟᱯᱞᱳᱰ ᱟᱠᱟᱫᱟ, ᱡᱟᱦᱟᱸ ᱨᱮᱫᱚ ᱠᱤᱱ ᱢᱮᱱ ᱮᱫᱟ ᱠᱤᱪᱷᱩ ᱜᱟᱱ ᱥᱳᱥᱟᱞ ᱢᱤᱰᱤᱭᱟ ᱨᱮᱱᱟᱜ ᱠᱨᱤᱧᱡᱽ ᱠᱚᱱᱴᱮᱱᱴ ᱤᱫᱤ ᱠᱟᱛᱮ, ᱡᱟᱦᱟᱸ ᱨᱮᱫᱚ ᱠᱤᱱ ᱢᱮᱱ ᱮᱫᱟ ᱡᱮ ᱟᱭᱢᱟ ᱜᱟᱱ ᱚᱠᱛᱚ ᱨᱮ ᱡᱚᱠᱷᱚᱱ ᱟᱵᱚ ᱱᱟᱯᱟᱭ ᱱᱟᱯᱟᱭ ᱵᱷᱤᱰᱤᱭᱳ ᱵᱚᱱ ᱧᱮᱞᱟ, ᱩᱱ ᱚᱠᱛᱚ ᱟᱭᱢᱟ ᱜᱟᱱ ᱠᱨᱤᱧᱡᱽ ᱠᱚᱱᱴᱮᱱᱴ ᱟᱵᱚ ᱠᱚ ᱥᱟᱢᱟᱝ ᱨᱮ ᱦᱤᱡᱩᱜ ᱜᱮᱭᱟ, ᱡᱟᱦᱟᱸ ᱫᱟᱨᱟᱭ ᱛᱮ ᱟᱵᱚᱣᱟᱜ ᱢᱟᱭᱤᱱᱰ ᱰᱤᱥᱴᱟᱵᱚᱜ ᱜᱮᱭᱟ᱾ ᱛᱚ ᱚᱱᱟ ᱠᱚ ᱞᱟᱹᱜᱤᱫ ᱛᱮ ᱟᱵᱚ ᱡᱮᱱᱚ ᱥᱟᱦᱟ ᱨᱮᱵᱚᱱ ᱛᱟᱦᱮᱱ ᱢᱟ᱾ ᱛᱚ ᱫᱮᱞᱟ ᱮᱱᱠᱷᱟᱱ ᱴᱮᱠᱱᱤᱠᱮᱞ ᱫᱟᱫᱟ ᱛᱟᱹᱠᱤᱱᱟᱜ ᱚᱱᱟ ᱢᱤᱫ ᱵᱷᱤᱰᱤᱭᱳ ᱨᱮᱱᱟᱜ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱥᱤᱭᱟᱱᱚᱜᱼᱟ ᱥᱮ ᱛᱤᱱᱟᱹᱜ ᱜᱟᱱ ᱟᱵᱚ ᱵᱚᱱ ᱵᱩᱨᱫᱷᱩᱜᱼᱟ᱾ ᱛᱚ ᱡᱟᱫᱟ ᱥᱮ ᱡᱟᱫᱟ ᱮᱞᱵᱟᱢ ᱧᱮᱞ ᱛᱮᱫᱚ ᱟᱵᱚ ᱵᱚᱱ ᱵᱩᱨᱫᱷᱩᱜᱼᱟ, ᱱᱤᱭᱟᱹ ᱫᱚ ᱢᱚᱱᱮ ᱠᱟᱜ ᱯᱮ᱾ ᱪᱮᱫᱟᱜ ᱥᱮ ᱱᱤᱛᱚᱜ ᱞᱚᱠᱰᱟᱣᱩᱱ ᱢᱟ ᱞᱚᱠᱰᱟᱣᱩᱱ ᱜᱮ, ᱟᱨᱚ ᱞᱚᱠᱰᱟᱣᱩᱱ ᱠᱷᱚᱱ ᱦᱚᱸ ᱟᱵᱚ ᱡᱟᱫᱟ ᱵᱚᱱ ᱪᱚᱯᱚᱴᱚᱜᱼᱟ᱾ ᱮᱞᱵᱟᱢ ᱫᱚ ᱟᱯᱮ ᱯᱮ ᱧᱮᱞ ᱜᱮᱭᱟ, ᱱᱤᱛ ᱧᱟᱯᱟᱢ, ᱫᱷᱤᱱᱟᱹᱝ ᱧᱟᱯᱟᱢ, ᱵᱟᱲᱜᱮ ᱧᱟᱯᱟᱢ, ᱠᱩᱰᱟᱹᱢ ᱧᱟᱯᱟᱢ, ᱱᱚᱝᱠᱟ ᱥᱮᱨᱮᱧ ᱛᱟᱦᱮᱱᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱢᱟᱹᱱ ᱥᱟᱞᱠᱷᱟᱱ ᱢᱩᱨᱢᱩ ᱜᱚᱝᱠᱮ ᱛᱚᱨᱚᱯ ᱛᱟᱹᱠᱤᱱ ᱠᱷᱚᱱ᱾ ᱛᱚ ᱱᱤᱛ ᱠᱤᱪᱷᱩ ᱜᱟᱱ ᱥᱳᱥᱟᱞ ᱢᱤᱰᱤᱭᱟ ᱨᱮ ᱯᱳᱥᱴ ᱧᱮᱞᱚᱜ ᱠᱟᱱᱟ, ᱡᱟᱦᱟᱸ ᱠᱷᱚᱱᱟᱜ ᱫᱚ ᱵᱟᱲᱟᱭᱚᱜ ᱠᱟᱱᱟ ᱢᱟᱹᱱ ᱥᱟᱞᱠᱷᱟᱱ ᱢᱩᱨᱢᱩ ᱜᱚᱝᱠᱮ ᱛᱟᱹᱠᱤᱱ ᱟᱨᱦᱚᱸ ᱢᱤᱫ ᱫᱷᱟᱣ ᱥᱟᱨᱱᱟ ᱫᱷᱚᱨᱚᱢ ᱠᱳᱰ ᱵᱟᱠᱷᱨᱟ ᱛᱮ ᱨᱮᱞ ᱨᱳᱰ ᱪᱟᱠᱟ ᱡᱟᱢ ᱠᱤᱱ ᱦᱚᱦᱚᱭ ᱞᱟᱹᱜᱤᱫ ᱮ᱾ ᱛᱚ ᱚᱱᱟ ᱥᱟᱶᱛᱮ ᱟᱨᱦᱚᱸ ᱢᱤᱫ ᱵᱷᱤᱰᱤᱭᱳ ᱥᱟᱢᱟᱝ ᱨᱮ ᱦᱤᱡᱩᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱠᱤᱪᱷᱩ ᱜᱟᱱ ᱜᱚᱝᱠᱮ ᱛᱟᱠᱚ ᱢᱟᱹᱱ ᱥᱟᱞᱠᱷᱟᱱ ᱢᱩᱨᱢᱩ ᱜᱚᱝᱠᱮ ᱛᱟᱹᱠᱤᱱᱟᱜ ᱯᱩᱛᱞᱟᱹ ᱠᱚ ᱨᱟᱯᱟᱜ ᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱚᱱᱟ ᱵᱷᱤᱰᱤᱭᱳ ᱤᱫᱤ ᱠᱟᱛᱮ ᱥᱟᱱᱟᱢᱟᱜ ᱰᱤᱴᱮᱞᱥ ᱟᱜ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱥᱟᱱᱛᱟᱲ ᱥᱚᱢᱟᱡᱽ ᱵᱤᱨᱳᱫᱷᱤ ᱥᱟᱞᱠᱷᱟᱱ ᱢᱩᱨᱢᱩ ᱠᱮ ᱪᱟᱞᱤᱭᱮ ᱫᱟᱣ, ᱯᱩᱲᱤᱭᱮ ᱫᱟᱣ, ᱯᱩᱲᱤᱭᱮ ᱫᱟᱣ᱾ ᱥᱟᱱᱛᱟᱲ ᱥᱚᱢᱟᱡᱽ ᱵᱤᱨᱳᱫᱷᱤ ᱥᱟᱞᱠᱷᱟᱱ ᱢᱩᱨᱢᱩ ᱠᱮ ᱪᱟᱞᱤᱭᱮ ᱫᱟᱣ, ᱯᱩᱲᱤᱭᱮ ᱫᱟᱣ, ᱯᱩᱲᱤᱭᱮ ᱫᱟᱣ, ᱯᱩᱲᱤᱭᱮ ᱫᱟᱣ᱾ ᱥᱟᱱᱛᱟᱲ ᱥᱚᱢᱟᱡᱽ ᱵᱤᱨᱳᱫᱷᱤ ᱥᱟᱞᱠᱷᱟᱱ ᱢᱩᱨᱢᱩ ᱠᱮ ᱪᱟᱞᱤᱭᱮ ᱫᱟᱣ, ᱯᱩᱲᱤᱭᱮ ᱫᱟᱣ, ᱪᱟᱞᱤᱭᱮ ᱫᱟᱣ, ᱯᱩᱲᱤᱭᱮ ᱫᱟᱣ᱾ ᱵᱟᱝᱞᱟ ᱛᱷᱮᱠᱮ ᱫᱩᱨ ᱦᱚᱴᱚ, ᱫᱩᱨ ᱦᱚᱴᱚ, ᱫᱩᱨ ᱦᱚᱴᱚ᱾ ᱵᱟᱝᱞᱟ ᱛᱷᱮᱠᱮ ᱫᱩᱨ ᱦᱚᱴᱚ, ᱫᱩᱨ ᱦᱚᱴᱚ, ᱫᱩᱨ ᱦᱚᱴᱚ᱾ ᱥᱮᱸᱜᱮᱞ ᱚᱵᱷᱤᱡᱟᱱ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱥᱮᱸᱜᱮᱞ ᱚᱵᱷᱤᱡᱟᱱ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱱᱛᱟᱲ ᱥᱚᱢᱟᱡᱽ ᱵᱤᱨᱳᱫᱷᱤ ᱥᱟᱞᱠᱷᱟᱱ ᱢᱩᱨᱢᱩ ᱪᱟᱹᱞᱤᱭᱮ ᱫᱟᱣ, ᱪᱟᱹᱞᱤᱭᱮ ᱫᱟᱣ, ᱪᱟᱹᱞᱤᱭᱮ ᱫᱟᱣ, ᱪᱟᱹᱞᱤᱭᱮ ᱫᱟᱣ! ᱥᱟᱹᱨᱤ ᱫᱷᱚᱨᱚᱢ ᱠᱟ ᱯᱟᱞᱞᱟ ᱠᱚ! ᱥᱟᱹᱨᱤ ᱫᱷᱚᱨᱚᱢ ᱠᱟ ᱯᱟᱞᱞᱟ ᱠᱚ! ᱟᱜᱩᱱᱟ ᱯᱩᱨᱵᱟ ᱠᱟᱨᱟ! ᱟᱜᱩᱱᱟ ᱯᱩᱨᱵᱟ ᱠᱟᱨᱟ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱡᱤᱛᱠᱟᱹᱨ ᱥᱤᱢ ᱫᱷᱚᱨᱚᱢ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱹᱨᱤ ᱫᱷᱚᱨᱚᱢ ᱠᱮ ᱠᱚᱞᱞᱮ ᱠᱚ! ᱥᱟᱹᱨᱤ ᱫᱷᱚᱨᱚᱢ ᱠᱮ ᱠᱚᱞᱞᱮ ᱠᱚ! ᱟᱜᱩᱱᱟ ᱯᱩᱨᱵᱟ ᱠᱟᱨᱟ! ᱟᱜᱩᱱᱟ ᱯᱩᱨᱵᱟ ᱠᱟᱨᱟ! ᱥᱟᱹᱨᱤ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱦᱩᱸᱥᱤᱭᱟᱨ! ᱥᱟᱞᱠᱷᱟᱱ ᱢᱩᱨᱢᱩ ᱦᱩᱸᱥᱤᱭᱟᱨ! ᱦᱩᱸᱥᱤᱭᱟᱨ, ᱦᱩᱸᱥᱤᱭᱟᱨ! ᱥᱟᱹᱨᱤ ᱫᱷᱚᱨᱚᱢ ᱵᱤᱨᱳᱫᱷᱤ ᱥᱟᱞᱠᱷᱟᱱ ᱢᱩᱨᱢᱩ ᱦᱩᱸᱥᱤᱭᱟᱨ! ᱦᱩᱸᱥᱤᱭᱟᱨ, ᱦᱩᱸᱥᱤᱭᱟᱨ! ᱥᱟᱹᱨᱤ ᱫᱷᱚᱨᱚᱢ ᱵᱤᱨᱳᱫᱷᱤ ᱥᱟᱞᱠᱷᱟᱱ ᱢᱩᱨᱢᱩ ᱦᱩᱸᱥᱤᱭᱟᱨ! ᱦᱩᱸᱥᱤᱭᱟᱨ, ᱦᱩᱸᱥᱤᱭᱟᱨ! ᱥᱟᱞᱠᱷᱟᱱ ᱢᱩᱨᱢᱩ ᱫᱚ ᱥᱟᱢᱱᱮ ᱚᱵᱤᱞᱚᱢᱵᱮ ᱥᱟᱶᱛᱟᱞ ᱥᱚᱢᱟᱡᱽ ᱛᱷᱮᱠᱮ ᱯᱚᱫᱚᱛᱛযাগ করছি। করছি, করছি। ᱥᱟᱞᱠᱷᱟᱱ ᱢᱩᱨᱢᱩকে আমরা সাঁওতাল সমাজ থেকে অবিলম্বে পদত্যাগ করছি। করছি, করছি। ᱥᱟᱹᱨᱤ ᱫᱷᱚᱨᱚᱢ ᱵᱤᱨᱳᱫᱷᱤ ᱥᱟᱞᱠᱷᱟᱱ ᱢᱩᱨᱢᱩ ᱦᱩᱸᱥᱤᱭᱟᱨ! ᱦᱩᱸᱥᱤᱭᱟᱨ, ᱦᱩᱸᱥᱤᱭᱟᱨ! ᱥᱟᱞᱠᱷᱟᱱ ᱢᱩᱨᱢᱩকে ᱥᱟᱹᱨᱤ ᱫᱷᱚᱨᱚᱢ ᱵᱤᱨᱳᱫᱷᱤ ᱥᱟᱞᱠᱷᱟᱱ ᱢᱩᱨᱢᱩকে ᱪᱟᱹᱞᱤᱭᱮ ᱫᱟᱣ! ᱪᱟᱹᱞᱤᱭᱮ ᱫᱟᱣ! ᱛᱚ ᱱᱚᱣᱟ ᱵᱷᱤᱰᱤᱭᱳ ᱧᱮᱞ ᱛᱟᱭᱚᱢ ᱟᱭᱢᱟ ᱜᱟᱱ ᱠᱟᱛᱷᱟ ᱥᱟᱢᱟᱝ ᱨᱮ ᱦᱤᱡᱩᱜ ᱠᱟᱱᱟ, ᱡᱮ ᱵᱟᱲᱟᱭᱚᱜ ᱠᱟᱱᱟ ᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱯᱩᱛᱞᱟᱹ ᱫᱚ ᱪᱮᱫᱟᱜ ᱠᱚ ᱨᱟᱯᱟᱜ ᱮᱫᱟ᱾ ᱡᱮ ᱱᱚᱰᱮ ᱠᱷᱚᱱᱟᱜ ᱵᱟᱲᱟᱭᱚᱜ ᱠᱟᱱᱟ ᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱥᱟᱨᱱᱟ ᱫᱷᱚᱨᱚᱢ ᱠᱤᱱ ᱠᱚᱭᱮᱜ ᱫᱟᱨᱟᱭ ᱛᱮ ᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱯᱩᱛᱞᱟᱹ ᱠᱚ ᱨᱟᱯᱟᱜ ᱮᱫᱟ᱾ ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾